ᱚᱠᱟᱴᱟᱜ ᱫᱷᱚᱨᱚᱢ ᱨᱮᱱ ᱦᱚᱸᱧ ᱵᱟᱝ ᱠᱟᱱᱟ, ᱚᱠᱟᱴᱟᱜ ᱫᱷᱚᱨᱚᱢ ᱦᱚᱸ ᱵᱟᱹᱧ ᱵᱤᱨᱩᱫᱷᱟ, ᱢᱮᱱᱠᱷᱟᱱ ᱤᱧ ᱫᱚ ᱠᱷᱨᱤᱥᱴᱚ ᱨᱮᱱ, ᱡᱤᱥᱩ ᱨᱮᱱ ᱦᱚᱲ ᱠᱟᱹᱱᱟᱹᱧ᱾ ᱵᱟᱧᱪᱟᱣ ᱡᱟᱭᱡᱩᱜᱽ ᱡᱤᱭᱚᱱ ᱫᱚ ᱡᱤᱥᱩ ᱴᱷᱮᱱ ᱢᱮᱱᱟᱜ ᱛᱤᱧᱟᱹ᱾ ᱱᱚᱣᱟ ᱫᱚ ᱠᱷᱟᱴᱟᱝ ᱠᱟᱱᱟ᱾ ᱥᱟᱱᱟᱢ ᱠᱚ ᱡᱚᱦᱟᱨ ᱜᱮ, ᱟᱨ ᱛᱮᱦᱮᱧᱟᱜ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮ ᱠᱟᱱᱟ᱾ ᱛᱚ ᱛᱮᱦᱮᱧ ᱱᱚᱣᱟ ᱵᱷᱤᱰᱤᱭᱳ ᱟᱹᱜᱩᱭ ᱨᱮᱭᱟᱜ ᱵᱤᱥᱮᱥ ᱠᱟᱨᱚᱱ ᱫᱚ ᱱᱚᱣᱟ ᱜᱮ, ᱱᱚᱣᱟ ᱵᱷᱤᱰᱤᱭᱳ ᱟᱹᱜᱩᱭ ᱨᱮᱭᱟᱜ ᱢᱚᱛᱞᱚᱵ ᱵᱟᱝ ᱛᱟᱦᱮᱸ ᱠᱟᱱᱟ, ᱢᱮᱱᱠᱷᱟᱱ ᱛᱮᱦᱮᱧᱟᱜ ᱫᱤᱱ ᱨᱮ ᱟᱵᱚ ᱥᱳᱥᱟᱞ ᱢᱤᱰᱤᱭᱟ ᱠᱚᱨᱮ ᱵᱚᱱ ᱧᱮᱞᱮᱫ ᱠᱟᱱᱟ, ᱤᱭᱩᱴᱩᱵᱽ ᱠᱚᱨᱮ ᱵᱚᱱ ᱧᱮᱞ ᱮᱫᱟ, ᱟᱹᱰᱤ ᱩᱛᱟᱹᱨ ᱟᱵᱚ ᱥᱟᱱᱛᱟᱲ ᱦᱚᱯᱚᱱ ᱠᱚ ᱛᱟᱞᱟᱨᱮ ᱫᱷᱚᱨᱚᱢ ᱵᱟᱵᱚᱫ ᱛᱮ ᱟᱹᱰᱤ ᱩᱛᱟᱹᱨ ᱢᱟᱱᱮ ᱮᱴᱠᱮᱴᱚᱬᱮ, ᱡᱷᱚᱜᱽᱲᱟ, ᱤᱯᱤᱨ ᱦᱤᱸᱰᱤᱡ ᱡᱟᱱᱟᱢ ᱟᱠᱟᱱᱟ᱾ ᱟᱫᱚ ᱚᱱᱮ ᱚᱱᱟ ᱤᱭᱟᱹ ᱛᱮᱜᱮ ᱤᱧ ᱫᱚ ᱱᱚᱣᱟ ᱵᱷᱤᱰᱤᱭᱳ ᱟᱹᱜᱩ ᱨᱮᱭᱟᱜ ᱵᱟᱫᱽᱫᱷᱚ ᱨᱤᱧ ᱯᱟᱲᱟᱣ ᱮᱱᱟ᱾ ᱠᱟᱨᱚᱱ ᱢᱤᱫ ᱵᱟᱨ ᱤᱥᱟᱹᱭ ᱦᱚᱲ ᱦᱚᱸ ᱱᱚᱝᱠᱟ ᱠᱚ ᱢᱮᱱᱫᱟ, ᱚᱠᱚᱭ ᱫᱚ ᱤᱥᱟᱹᱭ ᱫᱷᱚᱨᱚᱢ ᱠᱚ ᱦᱟᱛᱟᱣ ᱟᱠᱟᱫ, ᱚᱱᱮ ᱩᱱᱠᱩ ᱫᱚᱠᱚ ᱢᱮᱱᱫᱟ ᱵᱚᱞᱮ ᱟᱞᱮᱭᱟᱜ ᱫᱷᱚᱨᱚᱢ ᱜᱮ ᱢᱚᱡᱟ, ᱟᱞᱮᱭᱟᱜ ᱫᱷᱚᱨᱚᱢ ᱜᱮ ᱢᱟᱨᱟᱝᱟ, ᱮᱴᱟᱜ ᱫᱷᱚᱨᱚᱢ ᱠᱚᱫᱚ ᱵᱟᱝ ᱠᱚ ᱠᱩᱥᱤᱭᱟᱜ ᱠᱟᱱᱟ᱾ ᱟᱨ ᱮᱴᱟᱜ ᱫᱷᱚᱨᱚᱢ ᱠᱚᱠᱚ ᱱᱤᱜᱽᱞᱮᱠᱴ ᱫᱟ, ᱢᱮᱛᱟᱜ ᱢᱮ ᱮᱴᱟᱜ ᱫᱷᱚᱨᱚᱢ ᱠᱚ ᱱᱤᱥᱲᱟᱹᱣᱮᱫ ᱠᱟᱱᱟ᱾ ᱚᱱᱮ ᱩᱱᱠᱩ ᱤᱥᱟᱹᱭ ᱦᱚᱲ ᱢᱚᱛᱚ ᱵᱟᱝ, ᱢᱮᱱᱠᱷᱟᱱ ᱚᱠᱚᱭ ᱠᱚᱫᱚ ᱥᱟᱨᱱᱟ ᱫᱷᱚᱨᱚᱢ ᱠᱚ ᱦᱟᱛᱟᱣ ᱟᱠᱟᱫ, ᱥᱟᱨᱱᱟ ᱫᱷᱚᱨᱚᱢ ᱨᱮᱱ ᱦᱚᱲ ᱠᱚᱦᱚᱸ ᱠᱚ ᱢᱮᱱᱫᱟ ᱟᱞᱮᱭᱟᱜ ᱫᱷᱚᱨᱚᱢ ᱜᱮ ᱞᱟᱹᱴᱩᱣᱟ᱾ ᱥᱟᱨᱱᱟ ᱫᱷᱚᱨᱚᱢ ᱨᱮᱱ ᱦᱚᱲ ᱦᱚᱸᱠᱚ ᱢᱮᱱᱫᱟ ᱟᱵᱚ ᱥᱟᱱᱛᱟᱲ ᱠᱚᱣᱟᱜ, ᱟᱹᱫᱤᱵᱟᱹᱥᱤ ᱠᱚᱣᱟᱜ ᱫᱷᱚᱨᱚᱢ ᱫᱚ ᱥᱟᱨᱱᱟ ᱠᱟᱱᱟ᱾ ᱟᱨ ᱚᱱᱟᱛᱮ ᱱᱩᱠᱩ ᱦᱚᱸ ᱮᱴᱟᱜ ᱮᱴᱟᱜ ᱫᱷᱚᱨᱚᱢ ᱠᱚ, ᱠᱷᱨᱤᱥᱪᱟᱱ ᱫᱷᱚᱨᱚᱢ ᱥᱮ ᱮᱴᱟᱜ ᱫᱷᱚᱨᱚᱢ ᱠᱚᱫᱚ ᱠᱚ ᱢᱟᱱᱮ ᱵᱤᱨᱩᱫᱷᱮᱫ ᱠᱟᱱᱟ, ᱵᱟᱠᱚ ᱠᱩᱥᱤᱭᱟᱜ ᱠᱟᱱᱟ᱾ ᱟᱨ ᱚᱱᱟ ᱥᱟᱶᱛᱮ ᱚᱠᱚᱭ ᱠᱚᱫᱚ ᱟᱵᱚᱨᱮᱱ ᱥᱟᱱᱛᱟᱲ ᱵᱚᱭᱦᱟ ᱠᱚ ᱥᱮᱫᱟᱭ ᱠᱷᱚᱱ ᱵᱚᱱ ᱦᱮᱡ ᱟᱠᱟᱱ ᱢᱟᱨᱮ ᱫᱷᱚᱨᱚᱢ, ᱚᱠᱟ ᱫᱚᱵᱚᱱ ᱢᱮᱱᱫᱟ ᱵᱤᱫᱤᱱ ᱫᱷᱚᱨᱚᱢ, ᱚᱱᱟ ᱨᱮᱱ ᱦᱚᱲ ᱠᱚᱦᱚᱸ ᱟᱹᱰᱤ ᱩᱛᱟᱹᱨ ᱦᱚᱲ ᱠᱚᱫᱚ ᱠᱚ ᱢᱮᱱᱫᱟ ᱵᱚᱞᱮ ᱟᱞᱮᱭᱟᱜ ᱜᱮ ᱢᱚᱡᱟ, ᱱᱚᱣᱟ ᱠᱟᱱ ᱛᱟᱵᱚᱱ ᱜᱮᱭᱟ ᱟᱥᱚᱞᱟᱜ ᱫᱚ᱾ ᱟᱨ ᱚᱱᱠᱟᱛᱮ ᱩᱱᱠᱩ ᱦᱚᱸ ᱮᱴᱟᱜ ᱫᱷᱚᱨᱚᱢ ᱠᱚ ᱵᱤᱨᱩᱫᱷ ᱮᱫᱟ᱾ ᱛᱚ ᱛᱮᱦᱮᱧᱟᱜ ᱫᱤᱱ ᱨᱮ ᱟᱵᱚ ᱵᱚᱱ ᱧᱮᱞ ᱮᱫᱟ, ᱟᱵᱚ ᱥᱟᱱᱛᱟᱲ ᱦᱚᱯᱚᱱ ᱠᱚ ᱛᱟᱞᱟᱨᱮ, ᱟᱹᱫᱤᱵᱟᱹᱥᱤ ᱠᱚ ᱛᱟᱞᱟᱨᱮ ᱫᱷᱚᱨᱚᱢ ᱠᱷᱟᱹᱛᱤᱨ ᱛᱮ ᱱᱤᱡᱮᱨ ᱱᱤᱡᱮᱨ ᱡᱟᱹᱛ ᱵᱚᱱ ᱡᱷᱚᱜᱽᱲᱟᱜ ᱠᱟᱱᱟ, ᱱᱤᱡᱮᱨ ᱱᱤᱡᱮᱨ ᱡᱟᱹᱛ ᱛᱟᱞᱟᱨᱮ ᱮᱴᱠᱮᱴᱚᱬᱮ ᱡᱟᱱᱟᱢᱚᱜ ᱠᱟᱱᱟ᱾ ᱟᱡ ᱚᱠᱟ ᱫᱷᱚᱨᱚᱢᱮ ᱦᱟᱛᱟᱣ ᱟᱠᱟᱫ, ᱚᱱᱟ ᱠᱷᱚᱱ ᱮᱴᱟᱜ ᱫᱷᱚᱨᱚᱢ ᱫᱚ ᱵᱟᱭ ᱠᱩᱥᱤᱭᱟᱜᱼᱟ᱾ ᱟᱡ ᱚᱠᱟᱴᱟᱜ ᱫᱷᱚᱨᱚᱢ ᱨᱮ ᱢᱮᱱᱟᱭ, ᱚᱱᱟ ᱠᱷᱚᱱ ᱮᱴᱟᱜ ᱫᱷᱚᱨᱚᱢ ᱫᱚ ᱢᱟᱱᱮ ᱵᱤᱨᱩᱫᱷᱟᱭ, ᱵᱟᱭ ᱠᱩᱥᱤᱭᱟᱜ ᱠᱟᱱᱟ᱾ ᱢᱮᱱᱠᱷᱟᱱ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱫᱷᱚᱨᱚᱢ ᱠᱷᱟᱹᱛᱤᱨ ᱛᱮ ᱟᱵᱚ ᱥᱟᱱᱛᱟᱲ ᱦᱚᱯᱚᱱ ᱠᱚ ᱥᱮ ᱟᱵᱚ ᱟᱹᱫᱤᱵᱟᱹᱥᱤ ᱠᱚ ᱟᱞᱚᱵᱚᱱ ᱡᱷᱚᱜᱽᱲᱟᱜ ᱢᱟ᱾ ᱟᱨ ᱵᱷᱟᱨᱚᱛ ᱨᱮᱭᱟᱜ ᱥᱚᱝᱵᱤᱫᱷᱟᱱ ᱞᱮᱠᱟᱛᱮ ᱡᱟᱦᱟᱸᱴᱟᱜ ᱫᱷᱚᱨᱚᱢ ᱜᱮᱢ ᱦᱟᱛᱟᱣ ᱫᱟᱲᱮᱭᱟᱜᱼᱟ, ᱚᱱᱟᱨᱮ ᱪᱮᱫ ᱦᱚᱸ ᱚᱵᱡᱮᱠᱥᱚᱱ ᱵᱟᱹᱱᱩᱜᱼᱟ᱾ ᱟᱨ ᱤᱧ ᱫᱚ ᱱᱚᱣᱟ ᱜᱤᱧ ᱢᱮᱱᱟ ᱡᱮ ᱫᱷᱚᱨᱚᱢ ᱫᱚ ᱡᱚᱛᱚ ᱫᱷᱚᱨᱚᱢ ᱜᱮ ᱢᱚᱡᱽ ᱜᱮᱭᱟ᱾ ᱡᱟᱦᱟᱸᱴᱟᱜ ᱫᱷᱚᱨᱚᱢ ᱜᱮ ᱟᱢᱮᱢ ᱠᱩᱥᱤᱭᱟᱜ ᱠᱟᱱ, ᱚᱱᱟ ᱫᱷᱚᱨᱚᱢ ᱦᱚᱸ ᱜᱮ ᱢᱚᱡᱟ ᱟᱢ ᱞᱟᱹᱜᱤᱫ᱾ ᱢᱮᱱᱠᱷᱟᱱ ᱵᱟᱹᱲᱤᱡ ᱫᱚ ᱱᱚᱣᱟ ᱠᱟᱱ ᱜᱮᱭᱟ ᱡᱮ ᱚᱠᱚᱭ ᱫᱚ ᱫᱷᱚᱨᱚᱢ ᱠᱚ ᱵᱤᱨᱳᱫᱮᱫ ᱠᱟᱱ᱾ ᱵᱟᱹᱲᱤᱡ ᱫᱚ ᱱᱩᱠᱩ ᱠᱟᱱ ᱜᱮᱭᱟ ᱠᱚ, ᱚᱠᱚᱭ ᱫᱚ ᱫᱷᱚᱨᱚᱢ ᱠᱚ ᱦᱟᱛᱟᱣ ᱟᱠᱟᱫ, ᱢᱮᱱᱠᱷᱟᱱ ᱵᱟᱠᱚ ᱢᱟᱱᱟᱣᱮᱫ ᱠᱟᱱ ᱟᱨ ᱮᱴᱟᱜ ᱫᱷᱚᱨᱚᱢ ᱠᱚᱠᱚ ᱵᱤᱨᱳᱫᱮᱫ ᱠᱟᱱ, ᱵᱟᱠᱚ ᱠᱩᱥᱤᱭᱟᱜ ᱠᱟᱱ, ᱩᱱᱠᱩ ᱠᱟᱱᱟ ᱠᱚ ᱵᱟᱹᱲᱤᱡ ᱫᱚ᱾ ᱢᱮᱱᱠᱷᱟᱱ ᱫᱷᱚᱨᱚᱢ ᱫᱚ ᱵᱟᱝ ᱵᱟᱹᱲᱤᱡᱼᱟ᱾ ᱛᱮᱦᱮᱧ ᱟᱵᱚ ᱦᱚᱲ ᱦᱚᱯᱚᱱ ᱠᱚ ᱡᱟᱦᱟᱸᱴᱟᱜ ᱫᱷᱚᱨᱚᱢ ᱨᱮᱜᱮ ᱢᱮᱱᱟᱜ ᱵᱚᱱ, ᱡᱚᱛᱚ ᱫᱷᱚᱨᱚᱢ ᱜᱮ ᱢᱚᱡᱽ ᱜᱮᱭᱟ᱾ ᱤᱧ ᱫᱚᱧ ᱢᱮᱱᱟ ᱡᱚᱛᱚ ᱫᱷᱚᱨᱚᱢ ᱜᱮ ᱢᱚᱡᱽ ᱜᱮᱭᱟ, ᱢᱮᱱᱠᱷᱟᱱ ᱚᱱᱟ ᱨᱮᱭᱟᱜ ᱱᱤᱭᱚᱢ ᱱᱤᱛᱤ ᱟᱹᱱ ᱟᱹᱨᱤ ᱵᱟᱵᱚᱱ ᱢᱟᱱᱟᱣᱮᱫ ᱠᱷᱟᱹᱛᱤᱨ ᱛᱮ ᱟᱵᱚ ᱫᱚᱵᱚᱱ ᱵᱟᱹᱲᱤᱡᱚᱜ ᱠᱟᱱᱟ᱾ ᱟᱨ ᱚᱱᱟ ᱫᱷᱚᱨᱚᱢ ᱨᱮᱭᱟᱜ ᱱᱤᱭᱚᱢ ᱱᱤᱛᱤ ᱟᱹᱱ ᱟᱹᱨᱤ ᱵᱟᱵᱚᱱ ᱢᱟᱱᱟᱣᱮᱫ ᱠᱷᱟᱹᱛᱤᱨ ᱛᱮ ᱮᱴᱟᱜ ᱮᱴᱟᱜ ᱫᱷᱚᱨᱚᱢ ᱠᱚᱫᱚ ᱵᱚᱱ, ᱢᱟᱱᱮ ᱵᱚᱱ ᱵᱤᱨᱩᱫᱷ ᱫᱟ, ᱮᱴᱟᱜ ᱮᱴᱟᱜ ᱫᱷᱚᱨᱚᱢ ᱠᱚᱫᱚ ᱵᱚᱱ ᱱᱤᱥᱲᱟᱹᱣ ᱫᱟ, ᱦᱤᱨᱠᱷᱟᱹᱣᱟᱜ ᱠᱟᱱᱟ ᱵᱚᱱ᱾ ᱟᱨ ᱚᱱᱟᱛᱮ ᱟᱵᱚ ᱫᱚ ᱡᱟᱦᱟᱸᱴᱟᱜ ᱫᱷᱚᱨᱚᱢ ᱜᱮᱵᱚᱱ ᱦᱟᱛᱟᱣ ᱠᱟᱜ, ᱟᱵᱚ ᱫᱚᱵᱚᱱ ᱵᱟᱹᱲᱤᱡᱚᱜ ᱠᱟᱱᱟ᱾ ᱟᱫᱚ ᱚᱱᱟ ᱤᱭᱟᱹᱛᱮᱧ ᱢᱮᱱᱫᱟ ᱡᱮ ᱡᱚᱛᱚ ᱫᱷᱚᱨᱚᱢ ᱜᱮ ᱢᱚᱡᱽ ᱜᱮᱭᱟ᱾ ᱟᱢ ᱚᱠᱟᱢ ᱠᱩᱥᱤᱭᱟᱜ ᱠᱟᱱ, ᱟᱢᱟᱜ ᱠᱩᱥᱤ ᱞᱮᱠᱟ ᱚᱱᱟ ᱫᱷᱚᱨᱚᱢᱮᱢ ᱟᱯᱱᱟᱨ ᱫᱟᱲᱮᱭᱟᱜᱼᱟ᱾ ᱟᱨ ᱤᱧ ᱫᱚ ᱱᱚᱣᱟ ᱜᱤᱧ ᱢᱮᱱᱫᱟ ᱡᱮ ᱛᱤᱦᱤᱧ ᱟᱵᱚ ᱵᱚᱱ ᱫᱷᱚᱨᱚᱢᱮᱫ ᱠᱟᱱ ᱨᱮᱭᱟᱜ ᱟᱥᱚᱞ ᱠᱟᱨᱚᱱ ᱫᱚ ᱠᱟᱱᱟ ᱡᱮ ᱟᱵᱚ ᱢᱤᱫ ᱫᱤᱱ ᱡᱤᱭᱚᱱ ᱵᱚᱱ ᱥᱮᱸᱫᱽᱨᱟ ᱠᱟᱱᱟ, ᱥᱮ ᱵᱟᱝ? ᱛᱤᱦᱤᱧ ᱟᱵᱚ ᱪᱮᱫᱟᱜ ᱵᱚᱱ ᱫᱷᱚᱨᱚᱢ ᱫᱟ? ᱪᱮᱫᱟᱜ ᱟᱵᱚ ᱫᱷᱚᱨᱚᱢ ᱡᱤᱭᱚᱱ ᱵᱚᱱ ᱦᱟᱛᱟᱣ ᱫᱟ? ᱦᱟᱱᱟ ᱫᱷᱚᱨᱚᱢ ᱠᱷᱚᱱ ᱱᱟᱣᱟ ᱫᱷᱚᱨᱚᱢ, ᱱᱟᱣᱟ ᱫᱷᱚᱨᱚᱢ, ᱱᱟᱣᱟ ᱱᱟᱣᱟ ᱫᱷᱚᱨᱚᱢ ᱵᱚᱱ ᱦᱟᱛᱟᱣ ᱫᱟ᱾ ᱠᱟᱨᱚᱱ ᱟᱵᱚ ᱫᱚ ᱡᱤᱭᱚᱱ ᱵᱚᱱ ᱥᱮᱸᱫᱽᱨᱟᱭ ᱠᱟᱱᱟ᱾ ᱟᱨ ᱚᱱᱟ ᱡᱤᱭᱚᱱ ᱫᱚ ᱚᱠᱟᱨᱮ ᱢᱮᱱᱟᱜᱼᱟ? ᱡᱤᱥᱩ ᱢᱟᱹᱥᱤ ᱴᱷᱮᱱ᱾ ᱠᱷᱨᱤᱥᱴᱟᱱ ᱫᱷᱚᱨᱚᱢ ᱨᱮᱦᱚᱸ ᱵᱟᱹᱱᱩᱜᱼᱟ, ᱥᱟᱨᱱᱟ ᱫᱷᱚᱨᱚᱢ ᱨᱮᱦᱚᱸ ᱵᱟᱹᱱᱩᱜᱼᱟ, ᱢᱟᱨᱮ ᱫᱷᱚᱨᱚᱢ ᱨᱮᱦᱚᱸ ᱵᱟᱹᱱᱩᱜᱼᱟ᱾ ᱢᱮᱱᱠᱷᱟᱱ ᱡᱟᱭᱡᱩᱜᱽ ᱡᱤᱭᱚᱱ ᱫᱚ ᱮᱠᱮᱱ ᱡᱤᱥᱩ ᱴᱷᱮᱱ᱾ ᱚᱱᱟ ᱤᱭᱟᱹᱛᱮ ᱤᱧ ᱫᱚ ᱡᱚᱛᱚ ᱫᱷᱚᱨᱚᱢ ᱜᱤᱧ ᱠᱩᱥᱤᱭᱟᱜᱼᱟ, ᱡᱚᱛᱚ ᱫᱷᱚᱨᱚᱢ ᱜᱮ ᱢᱚᱡᱽ ᱤᱧ ᱢᱮᱛᱟᱜᱼᱟ᱾ ᱢᱮᱱᱠᱷᱟᱱ ᱤᱧ ᱫᱚ ᱱᱚᱣᱟ ᱜᱤᱧ ᱢᱮᱱᱫᱟ ᱡᱮ ᱫᱷᱚᱨᱚᱢ ᱨᱮᱫᱚ ᱡᱟᱭᱡᱩᱜᱽ ᱡᱤᱭᱚᱱ ᱵᱟᱹᱱᱩᱜᱼᱟ᱾ ᱢᱮᱱᱠᱷᱟᱱ ᱡᱟᱭᱡᱩᱜᱽ ᱡᱤᱭᱚᱱ ᱡᱩᱫᱤ ᱡᱟᱹᱨᱩᱲᱟᱢ ᱠᱷᱟᱱ, ᱵᱟᱭᱵᱮᱞ ᱨᱮ ᱯᱩᱥᱴᱟᱹᱣ ᱛᱮ ᱚᱞ ᱢᱮᱱᱟᱜᱼᱟ ᱡᱮ ᱚᱠᱚᱭ ᱡᱤᱥᱩ ᱨᱮ ᱯᱟᱹᱛᱭᱟᱹᱣ, ᱩᱱᱤ ᱫᱚ ᱡᱟᱭᱡᱩᱜᱽ ᱡᱤᱭᱚᱱ ᱢᱮᱱᱟᱜ ᱛᱟᱭᱟ᱾ ᱟᱨ ᱩᱱᱤ ᱡᱟᱭᱡᱩᱜᱽ ᱡᱤᱭᱚᱱ ᱫᱚ ᱩᱱᱤ ᱡᱤᱥᱩ ᱴᱷᱮᱱ ᱜᱮ ᱢᱮᱱᱟᱜᱼᱟ᱾ ᱡᱟᱦᱟᱸᱭ ᱜᱮ ᱡᱤᱥᱩ ᱨᱮ ᱯᱟᱹᱛᱭᱟᱹᱣ, ᱩᱱᱤ ᱫᱚ ᱡᱟᱭᱡᱩᱜᱽ ᱡᱤᱭᱚᱱ ᱢᱮᱱᱟᱜ ᱛᱟᱭᱟ᱾ ᱤᱧ ᱫᱚ ᱚᱠᱟᱴᱟᱜ ᱫᱷᱚᱨᱚᱢ ᱨᱮᱱ ᱦᱚᱸᱧ ᱵᱟᱝ ᱠᱟᱱᱟ, ᱚᱠᱟᱴᱟᱜ ᱫᱷᱚᱨᱚᱢ ᱦᱚᱸ ᱵᱟᱹᱧ ᱵᱤᱨᱩᱫᱷᱟ, ᱢᱮᱱᱠᱷᱟᱱ ᱤᱧ ᱫᱚ ᱠᱷᱨᱤᱥᱴᱚ ᱨᱮᱱ, ᱡᱤᱥᱩ ᱨᱮᱱ ᱦᱚᱲ ᱠᱟᱹᱱᱟᱹᱧ᱾ ᱟᱨ ᱩᱱᱤ ᱡᱤᱥᱩ ᱨᱮᱜᱮ ᱤᱧᱟᱹᱜ ᱟᱥ ᱢᱮᱱᱟᱜ ᱛᱤᱧᱟᱹ ᱡᱮ ᱡᱟᱭᱡᱩᱜᱽ ᱡᱤᱭᱚᱱ᱾ ᱚᱱᱟᱛᱮ ᱩᱱᱤ ᱡᱤᱥᱩ ᱢᱟᱹᱥᱤ ᱨᱮᱜᱮ ᱤᱧ ᱫᱚᱧ ᱯᱟᱹᱛᱭᱟᱹᱜ ᱠᱟᱱᱟ, ᱡᱤᱥᱩ ᱢᱟᱹᱥᱤ ᱜᱮ ᱤᱧ ᱫᱚᱧ ᱥᱮᱵᱟᱣᱟᱭᱟ᱾ ᱢᱮᱱᱠᱷᱟᱱ ᱫᱷᱚᱨᱚᱢ ᱫᱚ ᱵᱟᱹᱧ ᱥᱮᱵᱟᱣᱟ᱾ ᱫᱷᱚᱨᱚᱢ ᱫᱚ ᱡᱚᱛᱚ ᱜᱮ ᱢᱚᱡᱽ ᱜᱮᱭᱟ ᱟᱨ ᱡᱚᱛᱚ ᱫᱷᱚᱨᱚᱢ ᱜᱮ ᱤᱧ ᱫᱚᱧ ᱠᱩᱥᱤᱭᱟᱜᱼᱟ᱾ ᱢᱮᱱᱠᱷᱟᱱ ᱤᱧᱟᱹᱜ ᱟᱥ ᱢᱮᱱᱟᱜᱼᱟ, ᱵᱟᱧᱪᱟᱣ ᱡᱟᱭᱡᱩᱜᱽ ᱡᱤᱭᱚᱱ ᱫᱚ ᱡᱤᱥᱩ ᱴᱷᱮᱱ ᱢᱮᱱᱟᱜ ᱛᱤᱧᱟᱹ᱾ ᱟᱫᱚ ᱫᱩᱞᱟᱹᱲᱤᱭᱟᱹ ᱵᱚᱭᱦᱟ ᱠᱚ, ᱟᱢ ᱡᱟᱦᱟᱸᱴᱟᱜ ᱫᱷᱚᱨᱚᱢ ᱨᱮᱜᱮᱢ ᱛᱟᱦᱮᱸ ᱫᱟᱲᱮᱭᱟᱜᱼᱟ, ᱵᱷᱟᱨᱚᱛ ᱨᱮᱭᱟᱜ ᱥᱚᱝᱵᱤᱫᱷᱟᱱ ᱞᱮᱠᱟᱛᱮ ᱡᱟᱦᱟᱸᱴᱟᱜ ᱫᱷᱚᱨᱚᱢ ᱨᱮᱜᱮᱢ ᱛᱟᱦᱮᱱ, ᱡᱤᱥᱩ ᱢᱟᱹᱥᱤ ᱨᱮ ᱯᱟᱹᱛᱭᱟᱹᱣ ᱢᱮ, ᱟᱢ ᱡᱟᱭᱡᱩᱜᱽ ᱡᱤᱭᱚᱱᱮᱢ ᱧᱟᱢᱟ᱾ ᱱᱚᱣᱟ ᱫᱚ ᱠᱷᱟᱴᱟᱝ ᱠᱟᱱᱟ᱾